ᱡᱚᱴᱟᱣ ᱠᱚ ᱥᱟᱶ ᱮ ᱦᱮᱡ ᱞᱮᱱᱟ ᱵᱳᱭᱛᱚᱨᱚᱬᱤ ᱜᱟᱰᱟ ᱨᱮᱱᱟᱜ ᱥᱳᱱᱟᱢᱩᱱᱤ ᱜᱷᱟᱴ ᱛᱮ᱾ ᱯᱷᱳᱴᱳ ᱩᱴᱷᱟᱹᱣ ᱵᱮᱲᱟ ᱨᱮ ᱠᱟᱴᱟ ᱛᱟᱭ ᱞᱮᱸᱡᱮᱫ ᱞᱮᱱᱟ ᱟᱨ ᱜᱟᱰᱟ ᱫᱟᱜ ᱨᱮ ᱟᱹᱛᱩ ᱜᱚᱡ ᱮᱱᱟᱭ ᱢᱤᱫ 8 ᱠᱞᱟᱥ ᱨᱮ ᱚᱞᱚᱜ ᱠᱟᱱ ᱥᱠᱩᱞ ᱜᱤᱫᱽᱨᱟᱹ᱾ ᱚᱲᱟᱜ ᱠᱷᱚᱱ ᱩᱠᱩ ᱩᱠᱩᱛᱮ ᱛᱩᱨᱩᱭ ᱦᱚᱲ ᱡᱚᱴᱟᱣ ᱠᱟᱛᱮ ᱥᱠᱩᱞ ᱵᱟᱹᱜᱤ ᱠᱟᱛᱮ ᱵᱳᱭᱛᱚᱨᱚᱬᱤ ᱜᱟᱰᱟ ᱨᱮᱱᱟᱝ ᱥᱳᱱᱟᱢᱩᱦᱤᱱᱤ ᱜᱷᱟᱴ ᱛᱮᱠᱚ ᱦᱮᱡ ᱞᱮᱱᱟ, ᱡᱟᱦᱟᱸ ᱨᱮᱫᱚ ᱱᱟᱯᱟᱭ ᱱᱟᱯᱟᱭ ᱥᱤᱱᱟᱨᱤ ᱠᱚ ᱢᱮᱱᱟᱜᱼᱟ᱾ ᱚᱸᱰᱮ ᱦᱮᱡ ᱠᱟᱛᱮ ᱯᱷᱳᱴᱳ ᱠᱚ, ᱨᱤᱞᱥ ᱠᱚ ᱮᱢᱟᱱ ᱠᱚ ᱠᱚ ᱩᱴᱷᱟᱹᱣᱟ ᱢᱮᱱᱛᱮ ᱨᱟᱹᱥᱠᱟᱹ ᱛᱮ ᱥᱮᱛᱟᱜ ᱨᱮᱠᱚ ᱥᱮᱴᱮᱨ ᱞᱮᱱᱟ᱾ ᱢᱮᱱᱠᱷᱟᱱ ᱯᱷᱳᱴᱳ ᱟᱨ ᱨᱤᱞᱥ ᱠᱚ ᱩᱴᱷᱟᱹᱣ ᱵᱮᱲᱟ ᱨᱮ ᱫᱟᱜ ᱠᱚ ᱰᱷᱮᱨ ᱜᱮ ᱠᱷᱟᱹᱛᱤᱨ ᱟᱡᱟᱜ ᱠᱟᱴᱟ ᱛᱟᱭ ᱞᱮᱸᱡᱮᱫ ᱞᱮᱱᱟ ᱟᱨ ᱚᱱᱟ ᱫᱟᱜ ᱨᱮᱜᱮ ᱞᱤᱸᱡᱤ ᱞᱮᱱᱟᱭ ᱪᱮ ᱟᱹᱛᱩ ᱞᱮᱱᱟᱭ᱾ ᱡᱚᱴᱟᱣ ᱠᱚ ᱩᱱᱤ ᱠᱚ ᱵᱟᱧᱪᱟᱣ ᱞᱟᱹᱜᱤᱫ ᱠᱚ ᱪᱮᱥᱴᱟ ᱞᱮᱫ ᱨᱮᱦᱚᱸ ᱵᱟᱝ ᱠᱚ ᱵᱟᱧᱪᱟᱣ ᱫᱟᱲᱮᱭᱟᱫᱮᱭᱟ᱾ ᱜᱷᱚᱴᱚᱱᱟ ᱫᱚ ᱱᱚᱝᱠᱟ, ᱳᱰᱤᱥᱟ ᱯᱚᱱᱚᱛ ᱢᱚᱭᱩᱨᱵᱷᱚᱸᱡᱽ ᱦᱚᱱᱚᱛ ᱨᱮᱭᱟᱜ ᱠᱚᱨᱚᱧᱡᱤᱭᱟᱹ ᱵᱚᱱᱚᱛ ᱠᱚᱨᱚᱧᱡᱤᱭᱟᱹ ᱠᱚᱨᱚᱰᱤᱭᱟᱹ ᱨᱤᱱᱤᱡ ᱨᱚᱵᱤ ᱡᱟᱫᱚᱵ ᱦᱚᱯᱚᱱ ᱢᱚᱱᱳᱡᱽ ᱡᱟᱫᱚᱵ, ᱡᱟᱦᱟᱸᱭᱟᱜ ᱵᱚᱭᱚᱥ 14 ᱵᱚᱨᱥᱚ ᱟᱨ ᱩᱱᱤ ᱫᱚ 8 ᱠᱞᱟᱥ ᱨᱮ ᱵᱤᱠᱟᱥ ᱠᱚᱱᱵᱷᱮᱱᱴ ᱥᱠᱩᱞ ᱨᱮ ᱚᱞᱚᱜ ᱠᱟᱱᱟ ᱟᱨ ᱟᱡ ᱨᱤᱱ ᱢᱚᱬᱮ ᱜᱚᱴᱟᱝ ᱡᱚᱴᱟᱣ ᱢᱮᱥᱟ ᱠᱟᱛᱮᱫ ᱟᱱᱫᱚᱯᱩᱨ ᱵᱚᱱᱚᱛ ᱨᱮᱱᱟᱝ ᱢᱚᱱᱳᱦᱚᱨᱯᱩᱨ ᱯᱚᱧᱪᱟᱭᱮᱛ ᱥᱳᱱᱟᱢᱩᱱᱤ ᱵᱳᱭᱛᱚᱨᱚᱬᱤ ᱜᱟᱰᱟ ᱛᱮ ᱯᱷᱳᱴᱳ ᱟᱨ ᱵᱷᱤᱰᱤᱭᱳ ᱩᱴᱷᱟᱹᱣ ᱥᱟᱶ ᱥᱟᱶᱛᱮ ᱫᱟᱬᱟᱱ ᱥᱮᱛᱟᱜ 8ᱴᱟ ᱵᱮᱲᱟ ᱠᱚ ᱥᱮᱴᱮᱨ ᱞᱮᱱᱟ᱾ ᱜᱟᱰᱟ ᱨᱮ ᱥᱮᱴᱮᱨ ᱠᱟᱛᱮᱫ ᱯᱷᱳᱴᱳ ᱠᱚ ᱵᱷᱤᱰᱤᱭᱳ ᱠᱚ ᱩᱴᱷᱟᱹᱣᱮᱫ ᱵᱮᱲᱟ ᱨᱮ ᱴᱟᱴᱠᱟ ᱜᱮ ᱟᱡᱟᱜ ᱡᱟᱸᱜᱟ ᱞᱮᱸᱡᱮᱫ ᱞᱮᱱᱟ ᱚᱱᱟ ᱜᱟᱰᱟ ᱫᱟᱜ ᱨᱮ᱾ ᱟᱨ ᱜᱟᱰᱟ ᱫᱟᱜ ᱨᱮᱜᱮ ᱟᱡ ᱵᱚᱦᱮᱞ ᱪᱟᱞᱟᱣ ᱞᱮᱱᱟᱭ᱾ ᱡᱚᱴᱟᱣ ᱠᱚᱲᱟ ᱠᱚ ᱟᱡ ᱵᱟᱧᱪᱟᱣ ᱞᱟᱹᱜᱤᱫ ᱠᱚ ᱪᱮᱥᱴᱟ ᱞᱮᱫᱼᱟ, ᱢᱮᱱᱠᱷᱟᱱ ᱵᱟᱠᱚ ᱵᱟᱧᱪᱟᱣ ᱫᱟᱲᱮᱭᱟᱫᱮᱭᱟ᱾ ᱜᱟᱰᱟ ᱨᱮ ᱵᱚᱦᱮᱞ ᱪᱟᱞᱟᱣ ᱮᱱᱟᱭ᱾ ᱟᱨ ᱚᱱᱟ ᱠᱷᱚᱵᱚᱨ ᱟᱸᱡᱚᱢ ᱠᱟᱛᱮ ᱴᱷᱟᱹᱠᱩᱨᱢᱩᱱᱰᱟᱹ ᱯᱷᱟᱭᱟᱨ ᱥᱴᱮᱥᱚᱱ ᱨᱤᱱ ᱦᱚᱲ ᱟᱸᱡᱚᱢ ᱠᱟᱛᱮ ᱯᱷᱟᱭᱟᱨ ᱜᱟᱹᱰᱤ ᱥᱟᱶᱛᱮ ᱟᱠᱚᱨᱮᱱ ᱴᱤᱢ ᱥᱟᱶᱛᱮ ᱚᱱᱟ ᱥᱳᱱᱟᱢᱩᱱᱤ ᱜᱷᱟᱴ ᱛᱮᱠᱚ ᱥᱮᱱ ᱞᱮᱱᱟ᱾ ᱟᱨ ᱯᱟᱱᱛᱮ ᱵᱟᱲᱟ ᱠᱟᱛᱮ ᱟᱡᱟᱜ ᱦᱚᱲᱢᱚ ᱠᱚ ᱧᱟᱢ ᱞᱮᱫᱼᱟ᱾ ᱚᱸᱰᱮ ᱠᱷᱚᱱ ᱥᱚᱸᱜᱮ ᱥᱚᱸᱜᱮ ᱴᱷᱟᱹᱠᱩᱨᱢᱩᱱᱰᱟᱹ ᱢᱮᱰᱤᱠᱮᱞ ᱛᱮ ᱟᱡᱟᱜ ᱦᱚᱲᱢᱚ ᱠᱚ ᱥᱮᱴᱮᱨ ᱞᱮᱫᱼᱟ᱾ ᱚᱸᱰᱮ ᱥᱮᱴᱮᱨ ᱠᱟᱛᱮ ᱰᱟᱠᱛᱚᱨ ᱮ ᱜᱷᱳᱥᱚᱱᱟ ᱠᱮᱫᱼᱟ ᱡᱮ ᱟᱨ ᱵᱟᱹᱱᱩᱜ ᱮᱭᱟ, ᱜᱚᱡ ᱟᱠᱟᱱᱟᱭ ᱢᱮᱱᱛᱮ᱾ ᱴᱷᱟᱹᱠᱩᱨᱢᱩᱱᱰᱟᱹ ᱛᱷᱟᱱᱟ ᱨᱮ 20/22/2024 ᱠᱮᱥ ᱨᱮ ᱢᱤᱫᱴᱟᱝ ᱚᱯᱚᱢᱨᱤᱛᱭᱩ ᱢᱟᱢᱞᱟ ᱨᱩᱡᱩ ᱠᱟᱛᱮ ସେ ନଦୀକୁ ଯାଇଥିଲୁ 9:30 ବୋଧେ। ମୁଁ ମନା କଲି ତାକୁ ଯିବାନି ବୋଲି। ସେ ନେଇକି ଗଲା, କହିଲା କି ଗୋଟେ ପ୍ଲେସ୍ ଅଛି, ଯିବାର ଅଛି। ମୁଁ ନେଇକି ଗଲି ତାକୁ। ତାପରେ ସେ ମୁଁ କହିଲି ରୋ ଯିବା, ରୋ ଏକା ସାଙ୍ଗେ ଗାଧେଇବା। ସେ ତାକୁ ସୁଇମିଂ ଆସେନି, ଏକା ସାଙ୍ଗେ ଡିଆ ମାରିଲା, ପାଣି ନେଇକି ଟାଣି ଗଲା, ମତେ ବି ନଉଥିଲା, ମୁଁ ବଞ୍ଚିଗଲି, ଆସିଗଲି। କେତେବେଳେ ଫାୟାର ବାଲା ଗଲେ? ଫାୟାର ବାଲା କଲ୍ କରିଥିଲୁ, ଘଣ୍ଟେ ନା କେତେ ପରେ ଆସିଲେ। କେତେ ଜଣ ସାଙ୍ଗ ତମେ ଯାଇଥିଲ? ଆମେ ଦୁଇ ଜଣ। ତାପରେ ଆମେ ସାଙ୍ଗମାନଙ୍କୁ ଡାକିଲୁ, ଏମିତି ହେଇଛି ଆସ ବୋଲି। ତମେ ଦି ଜଣ ଦି ଭାଇ, ହଁ, ଯାଇଥିଲ?